ᱱᱚᱣᱟ ᱫᱷᱟᱱᱩᱥ ᱯᱩᱡᱟᱹ ᱨᱮᱭᱟᱜ ᱠᱟᱛᱷᱟ ᱦᱚᱸ ᱢᱤᱫ ᱵᱟᱨ ᱵᱟᱰᱟᱭᱚᱜ ᱠᱟᱱᱟ᱾ ᱟᱨ ᱡᱟᱦᱟᱸᱭ ᱠᱚ ᱜᱚᱡ ᱦᱚᱪᱚᱭᱮᱱ, ᱚᱱᱟ ᱦᱚᱸ ᱦᱟᱲᱟᱜ ᱦᱩᱲᱩᱜ ᱱᱚᱝᱠᱟ ᱵᱟᱰᱟᱭᱚᱜ ᱠᱟᱱᱟ, ᱛᱤᱱᱟᱹᱜ ᱜᱟᱱ ᱥᱟᱹᱨᱤᱭᱟ᱾ ᱪᱮᱫᱟᱜ ᱥᱮ ᱚᱱᱟ ᱯᱟᱹᱠᱩᱲ ᱨᱮ ᱡᱟᱦᱟᱸ ᱦᱩᱞ ᱦᱩᱭ ᱞᱮᱱ, ᱚᱱᱟ ᱤᱫᱤ ᱠᱟᱛᱮ ᱞᱟᱝ ᱜᱟᱞᱢᱟᱨᱟᱜ ᱠᱟᱱᱛᱮ ᱱᱚᱣᱟ ᱡᱚᱯᱲᱟᱣ ᱢᱮᱱᱟᱜ ᱞᱮᱠᱟ ᱵᱩᱡᱷᱟᱹᱜ ᱠᱟᱱᱟ᱾ ᱡᱟᱦᱟᱸᱭ ᱠᱚ ᱟᱵᱚᱨᱮᱱ ᱦᱩᱞᱜᱟᱹᱨᱤᱭᱟᱹ ᱠᱚ ᱜᱚᱡ ᱦᱚᱪᱚ ᱞᱮᱱ, ᱩᱱᱠᱩ ᱫᱚ ᱠᱟᱛᱷᱟᱭ ᱚᱱᱟ ᱛᱚᱲᱮ ᱜᱟᱰᱟ ᱨᱮᱠᱚ ᱜᱤᱰᱤ ᱞᱮᱫ ᱠᱚᱣᱟ, ᱱᱚᱝᱠᱟ ᱦᱚᱸ ᱵᱟᱰᱟᱭᱚᱜ ᱠᱟᱱᱟ᱾ ᱟᱨ ᱥᱮ ᱱᱚᱝᱠᱟ ᱛᱤᱱᱟᱹᱜ ᱜᱟᱱ, ᱞᱮᱠᱷᱟ ᱢᱟ ᱵᱟᱵᱚᱱ ᱫᱟᱲᱮᱭᱟᱜᱼᱟ ᱛᱤᱱᱟᱹᱜ ᱜᱟᱱ ᱠᱚ ᱜᱚᱡ ᱦᱚᱪᱚ ᱞᱮᱱᱟ, ᱢᱮᱱᱠᱷᱟᱱ ᱡᱟᱦᱟᱸ ᱞᱮᱠᱟ ᱵᱟᱰᱟᱭᱚᱜ ᱠᱟᱱᱟ, ᱚᱱᱟ ᱟᱫᱷᱟᱨ ᱛᱮ ᱱᱟᱥᱮᱭᱟᱜ ᱮᱢ ᱞᱟᱹᱭ ᱥᱟᱯᱷᱟ ᱞᱮᱠᱷᱟᱱ ᱵᱷᱟᱜᱮ ᱠᱚᱜᱼᱟ᱾ ᱦᱮᱸ, ᱱᱚᱣᱟ ᱫᱚ ᱟᱹᱰᱤ ᱠᱞᱤᱭᱟᱨ ᱵᱟᱹᱱᱩᱜᱼᱟ ᱡᱮ ᱛᱤᱱᱟᱹᱜ ᱦᱚᱲ ᱚᱸᱰᱮ ᱠᱚ ᱜᱚᱡ ᱦᱚᱪᱚᱭᱮᱱᱟ᱾ ᱟᱨ ᱱᱚᱣᱟ ᱫᱚ ᱢᱤᱫᱴᱮᱡ ᱞᱮᱠᱷᱟᱛᱮ ᱥᱮ ᱟᱱᱫᱟᱡ ᱛᱮ ᱢᱮᱱ, ᱚᱱᱟ ᱫᱚ ᱡᱚᱛᱷᱟᱛ ᱵᱟᱹᱧ ᱢᱮᱛᱟᱣᱟᱜ ᱠᱟᱱᱟ, ᱢᱮᱱᱠᱷᱟᱱ ᱮᱱᱦᱚᱸ ᱟᱭᱢᱟ ᱠᱚ ᱜᱚᱡ ᱦᱚᱪᱚᱭᱮᱱᱟ᱾ ᱦᱩᱭ ᱫᱟᱲᱮᱭᱟᱜᱼᱟ 500 ᱠᱚ ᱜᱚᱡ ᱦᱚᱪᱚᱭᱮᱱᱟ, 200 ᱠᱚ ᱜᱚᱡ ᱦᱚᱪᱚᱭᱮᱱᱟ, ᱢᱮᱱᱠᱷᱟᱱ ᱤᱧᱟᱹᱜ ᱦᱤᱥᱟᱹᱵ ᱨᱮ 200 ᱠᱷᱚᱱ ᱪᱮᱛᱟᱱ ᱫᱚ ᱦᱩᱭᱩᱜ ᱡᱟᱹᱨᱩᱲ ᱠᱟᱱ ᱜᱮᱭᱟ᱾ ᱟᱨ ᱱᱚᱣᱟ ᱚᱠᱟ ᱫᱷᱟᱱᱩᱥ ᱯᱩᱡᱟᱹ ᱢᱮᱱ ᱠᱮᱫ, ᱟᱥᱚᱞ ᱨᱮ ᱱᱚᱣᱟ ᱟᱛᱳ ᱨᱮᱭᱟᱜ ᱧᱩᱛᱩᱢ ᱫᱚ ᱫᱷᱤᱱᱩᱠ ᱠᱟᱱᱟ, ᱫᱷᱟᱱᱩᱥ ᱫᱚ ᱵᱟᱝ ᱠᱟᱱᱟ᱾ ᱱᱚᱣᱟ ᱫᱚ ᱫᱤᱠᱩ ᱠᱚ ᱱᱚᱣᱟ ᱫᱚᱠᱚ ᱧᱩᱛᱩᱢ ᱠᱮᱫᱟ ᱵᱟᱹᱭ ᱵᱟᱹᱭᱛᱮ᱾ ᱟᱥᱚᱞ ᱧᱩᱛᱩᱢ ᱫᱚ ᱠᱟᱱᱟ ᱫᱷᱤᱱᱩᱠ᱾ ᱱᱤᱛ ᱦᱚᱸ ᱚᱸᱰᱮᱱ ᱠᱚ ᱦᱚᱲ ᱥᱮ ᱟᱥᱚᱠᱟᱭᱛᱮ ᱤᱱᱟᱹ ᱟᱰᱮᱯᱟᱥᱮ ᱨᱮᱱ ᱰᱷᱮᱨ ᱦᱚᱲ ᱠᱚ ᱫᱷᱟᱱᱩᱥ ᱯᱩᱡᱟᱹ ᱫᱚ ᱵᱟᱠᱚ ᱢᱮᱱᱟ, ᱩᱱᱠᱩ ᱫᱚ ᱫᱷᱤᱱᱩᱠ ᱠᱚ ᱢᱮᱱᱟ᱾ ᱟᱫᱚ ᱢᱩᱞ ᱟᱛᱳ ᱫᱚ ᱠᱟᱱᱟ ᱫᱷᱤᱱᱩᱠ᱾ ᱱᱚᱣᱟ ᱫᱚ ᱯᱟᱹᱠᱩᱲ ᱚᱠᱟ ᱵᱟᱡᱟᱨ ᱠᱟᱱ ᱮᱠᱫᱚᱢ ᱡᱟᱞᱟᱜ ᱜᱮᱭᱟ, ᱥᱟᱴᱷᱟᱣ ᱜᱮᱭᱟ᱾ ᱟᱨ ᱚᱠᱟ ᱫᱷᱤᱱᱩᱠ ᱟᱛᱳ ᱠᱟᱱ, ᱱᱚᱣᱟ ᱠᱩᱞᱦᱤ ᱢᱩᱪᱟᱹᱫ ᱨᱮ ᱱᱚᱣᱟ ᱴᱟᱣᱟᱨ ᱫᱚ ᱢᱮᱱᱟᱜᱼᱟ᱾ ᱚᱱᱟ ᱞᱟᱦᱟ ᱛᱮᱫᱚ ᱢᱤᱫᱴᱮᱱ ᱴᱟᱺᱰᱤ ᱛᱟᱦᱮᱸ ᱠᱟᱱᱟ, ᱢᱤᱫᱴᱮᱱ ᱯᱷᱟᱸᱠᱟ ᱡᱟᱭᱜᱟ ᱛᱟᱦᱮᱸ ᱠᱟᱱᱟ᱾ ᱟᱨ ᱚᱸᱰᱮ ᱜᱮ ᱱᱚᱣᱟ ᱫᱚ ᱵᱮᱱᱟᱣ ᱢᱮᱱᱟᱜᱼᱟ᱾ ᱟᱨ ᱱᱚᱣᱟ ᱫᱚ ᱢᱮᱱᱟᱠᱚ 20 ᱯᱷᱤᱴ, ᱚᱠᱟ ᱫᱚ ᱱᱚᱣᱟ ᱨᱮᱭᱟᱜ ᱚᱠᱟ ᱜᱩᱰᱢᱟᱹᱞ ᱛᱮᱫ ᱠᱟᱱᱟ, 20 ᱯᱷᱤᱴ ᱩᱱᱟᱹᱜ ᱚᱥᱟᱨᱟ, ᱟᱨ ᱪᱮᱛᱟᱱ ᱫᱚ 40 ᱯᱷᱤᱴ ᱢᱚᱴᱟᱢᱩᱴᱤ, ᱟᱫᱚᱢ ᱠᱚ ᱢᱮᱱᱟ 30 ᱯᱷᱤᱴ᱾ ᱢᱮᱱᱠᱷᱟᱱ ᱢᱟᱨᱮᱭᱟᱜ ᱚᱠᱟ ᱯᱷᱳᱴᱳᱧ ᱧᱮᱞ ᱠᱟᱜ, ᱱᱤᱛᱚᱜ ᱚᱠᱟ ᱢᱟᱴᱷᱮᱞᱟ ᱴᱟᱣᱟᱨ ᱢᱮᱱᱟᱜᱼᱟ, ᱱᱚᱣᱟ ᱫᱚ ᱮᱦᱚᱵ ᱨᱮ ᱚᱠᱟ ᱛᱟᱦᱮᱸ ᱠᱟᱱ, ᱚᱱᱟ ᱞᱮᱠᱟ ᱫᱚ ᱵᱟᱹᱱᱩᱜᱼᱟ᱾ ᱱᱤᱛᱚᱜ ᱫᱚ ᱪᱮᱛᱟᱱ ᱨᱮᱭᱟᱜ ᱚᱠᱟ ᱢᱚᱴᱟᱢᱩᱴᱤ 3-4 ᱯᱷᱤᱴ ᱚᱠᱟ ᱛᱟᱦᱮᱸ ᱠᱟᱱᱟ, ᱱᱤᱛᱚᱜ ᱚᱠᱟ ᱢᱮᱱᱟᱜ ᱚᱱᱟ ᱠᱷᱚᱡ ᱪᱮᱛᱟᱱ, ᱚᱱᱟ ᱫᱚ ᱯᱷᱟᱸᱠ ᱯᱷᱟᱸᱠ ᱚᱱᱠᱟ ᱫᱮᱭᱟᱞ ᱛᱟᱦᱮᱸ ᱠᱟᱱᱟ ᱪᱮᱛᱟᱱ ᱨᱮᱫᱚ, ᱜᱚᱴᱟ ᱵᱮᱲᱦᱟᱭ ᱮᱥᱮᱫ ᱵᱟᱝ ᱛᱟᱦᱮᱸ ᱠᱟᱱᱟ᱾ ᱯᱟᱥᱮᱡ ᱚᱸᱰᱮ ᱫᱚ ᱯᱩᱱ ᱠᱚᱱᱟ ᱱᱚᱝᱠᱟ ᱫᱮᱣᱟᱞ ᱛᱟᱦᱮᱸ ᱠᱟᱱᱟ ᱪᱮᱛᱟᱱ ᱨᱮ᱾ ᱟᱨ ᱚᱱᱟ ᱫᱚ ᱛᱤᱨᱮ, ᱱᱚᱣᱟ ᱫᱚ ᱟᱭᱢᱟ ᱫᱤᱱ ᱮᱥᱮ ᱜᱮ ᱱᱚᱣᱟ ᱫᱚ ᱰᱷᱤᱞᱤ ᱥᱤᱞᱤ ᱛᱟᱦᱮᱸ ᱠᱟᱱᱟ, ᱚᱠᱚᱭ ᱦᱚᱸ ᱵᱟᱠᱚ ᱧᱮᱞ ᱠᱟᱱ ᱛᱟᱦᱮᱸ ᱠᱟᱱᱟ᱾ ᱦᱚᱲ ᱦᱚᱸ ᱚᱱᱟ ᱨᱮᱭᱟᱜ ᱚᱠᱟ ᱵᱷᱮᱞᱩ ᱠᱟᱱ, ᱚᱠᱟ ᱤᱛᱤᱦᱟᱥ ᱨᱮᱭᱟᱜ ᱚᱠᱟ ᱢᱤᱫᱴᱮᱱ ᱢᱟᱨᱟᱝ ᱱᱚᱢᱩᱱᱟ ᱠᱟᱱ, ᱥᱮ ᱦᱩᱞ ᱨᱮᱭᱟᱜ ᱢᱤᱫᱴᱮᱱ ᱟᱹᱰᱤ ᱢᱟᱨᱟᱝ ᱪᱤᱱᱦᱟᱹ ᱠᱟᱱ, ᱦᱚᱲ ᱱᱚᱣᱟ ᱨᱮᱭᱟᱜ ᱵᱷᱮᱞᱩ ᱵᱟᱠᱚ ᱵᱩᱡᱷᱟᱹᱣᱮᱫ ᱠᱟᱱ ᱛᱟᱦᱮᱸ ᱠᱟᱱᱟ᱾ ᱚᱱᱟ ᱞᱮᱠᱟᱛᱮ ᱱᱚᱣᱟ ᱫᱚ ᱮᱥᱮ ᱜᱮ ᱛᱟᱦᱮᱸ ᱠᱟᱱᱟ ᱮᱠᱫᱚᱢ, ᱪᱮᱫ ᱠᱚ ᱢᱮᱱᱟ, ᱡᱟᱦᱟᱱᱟᱜ ᱛᱤᱨᱮ ᱚᱲᱟᱜ ᱮᱢ ᱧᱤᱨ ᱵᱟᱹᱜᱤᱜᱼᱟ, ᱧᱤᱨ ᱵᱟᱹᱜᱤ ᱚᱲᱟᱜ ᱞᱮᱠᱟ ᱪᱮᱫ ᱞᱮᱠᱟ ᱫᱷᱟᱱ ᱫᱷᱟᱥᱮᱨᱚᱜᱼᱟ, ᱚᱱᱮ ᱚᱱᱠᱟ ᱪᱮᱛᱟᱱ ᱨᱮᱫᱚ ᱚᱱᱟ ᱫᱚ ᱜᱷᱟᱥ ᱠᱚ ᱡᱟᱱᱟᱢ ᱮᱱᱟ, ᱫᱟᱨᱮ ᱠᱚ ᱡᱟᱱᱟᱢ ᱮᱱᱟ, ᱟᱨ ᱚᱱᱟ ᱞᱮᱠᱟᱛᱮ ᱪᱮᱛᱟᱱ ᱨᱮᱭᱟᱜ ᱫᱚ ᱫᱟᱹᱥᱩᱲ ᱮᱱᱟ᱾ ᱟᱫᱚ ᱮᱱᱦᱚᱸ 30 ᱠᱷᱚᱱ 35 ᱯᱷᱤᱴ ᱩᱥᱩᱞ ᱫᱚ ᱱᱚᱣᱟ ᱨᱮᱭᱟᱜ ᱢᱮᱱᱟᱜᱼᱟ, ᱛᱟᱦᱮᱸ ᱠᱟᱱᱟ ᱟᱥᱚᱞ ᱨᱮᱫᱚ᱾ ᱱᱤᱛᱚᱜ 30 ᱯᱷᱤᱴ ᱢᱮᱱᱟᱜᱼᱟ᱾ ᱟᱨ ᱱᱚᱣᱟ ᱨᱮᱫᱚ ᱢᱤᱫᱴᱮᱱ ᱫᱩᱣᱟᱹᱨ ᱢᱮᱱᱟᱜᱼᱟ ᱞᱟᱛᱟᱨ ᱨᱮ, ᱵᱟᱨᱭᱟ ᱠᱷᱤᱲᱠᱤ ᱢᱮᱱᱟᱜᱼᱟ, ᱟᱨ 52 ᱜᱚᱴᱮᱡ ᱫᱚ ᱵᱷᱩᱜᱟᱹᱜ ᱢᱮᱱᱟᱜᱼᱟ᱾ ᱜᱚᱴᱟ ᱴᱟᱣᱟᱨ ᱵᱮᱲᱦᱟᱭ ᱛᱮ ᱵᱷᱩᱜᱟᱹᱜ ᱢᱮᱱᱟᱜᱼᱟ᱾ ᱟᱨ ᱱᱚᱣᱟ ᱨᱮᱭᱟᱜ ᱵᱷᱩᱜᱟᱹᱜ ᱫᱚ ᱥᱤᱫᱷᱟᱹ ᱫᱚ ᱵᱟᱝ, ᱴᱮᱲᱦᱟ ᱜᱮᱭᱟ ᱥᱮ ᱛᱤᱨᱪᱷᱟ ᱜᱮᱭᱟ᱾ ᱟᱨ ᱱᱚᱣᱟ ᱫᱚ ᱠᱟᱭᱛᱮ ᱵᱟᱱᱫᱩᱠ ᱪᱟᱞᱟᱣ ᱞᱟᱹᱜᱤᱫ, ᱱᱚᱣᱟ ᱚᱠᱟ ᱵᱷᱩᱜᱟᱹᱜ ᱛᱟᱦᱮᱸ ᱠᱟᱱᱟ, ᱱᱚᱣᱟ ᱫᱚ ᱵᱟᱱᱫᱩᱠ ᱪᱟᱞᱟᱣ ᱞᱟᱹᱜᱤᱫ ᱵᱤᱥᱮᱥ ᱠᱟᱭᱛᱮ ᱠᱚ ᱵᱮᱱᱟᱣ ᱞᱮᱫᱟ᱾ ᱟᱨ ᱱᱚᱣᱟ ᱫᱚ ᱤᱝᱨᱮᱡᱽ ᱠᱚᱣᱟᱜ ᱢᱤᱫᱴᱮᱱ ᱫᱤᱢᱟᱜᱽ ᱦᱚᱸ ᱛᱟᱦᱮᱸ ᱠᱟᱱᱟ ᱡᱮ ᱱᱚᱝᱠᱟᱱᱟᱜ ᱵᱷᱩᱜᱟᱹᱜ ᱠᱚ ᱵᱮᱱᱟᱣ ᱠᱮᱫᱟ, ᱛᱤᱨᱪᱷᱟ ᱵᱷᱩᱜᱟᱹᱜ ᱠᱚ ᱵᱮᱱᱟᱣ ᱠᱮᱫᱟ, ᱡᱮ ᱵᱟᱦᱨᱮ ᱠᱷᱚᱡ ᱡᱩᱫᱤ ᱟᱢ ᱟᱜᱼᱥᱟᱨ ᱛᱮᱢ ᱛᱩᱧᱟ ᱥᱮ ᱡᱟᱦᱟᱱᱟᱜ ᱛᱮᱜᱮ ᱦᱟᱢᱞᱟᱭᱟ, ᱫᱷᱤᱨᱤ ᱛᱮᱢ ᱪᱟᱯᱟᱫ ᱨᱮᱦᱚᱸ ᱚᱱᱟ ᱵᱷᱩᱜᱟᱹᱜ ᱠᱷᱚᱡ ᱫᱚ ᱵᱟᱝ ᱵᱚᱞᱚᱜᱼᱟ ᱰᱷᱟᱠᱮ ᱫᱚ᱾ ᱥᱟᱹᱨᱤᱜᱮ ᱦᱩᱞ ᱨᱮᱭᱟᱜ ᱠᱟᱛᱷᱟ ᱵᱚᱱ ᱵᱟᱠᱷᱮᱬ ᱠᱷᱟᱱ ᱥᱮᱵᱚᱱ ᱜᱟᱯᱟᱞ ᱢᱟᱨᱟᱣ ᱠᱷᱟᱱ ᱢᱟ ᱥᱟᱹᱨᱤᱜᱮ ᱱᱮ ᱦᱚᱲᱟᱜ ᱦᱚᱸ ᱱᱮᱛᱟᱨ ᱢᱟᱭᱟᱝ ᱞᱚᱞᱚᱜ ᱛᱟᱵᱚᱱᱟ᱾ ᱢᱮᱱᱠᱷᱟᱱ ᱚᱱᱟ ᱥᱟᱶ ᱥᱚᱸᱜᱮ ᱛᱮ ᱱᱤᱛᱚᱜ ᱡᱟᱦᱟᱸ ᱧᱮᱞᱚᱜᱚᱜ ᱠᱟᱱᱟ, ᱵᱤᱥᱮᱥ ᱠᱟᱭᱛᱮ ᱱᱚᱰᱮ ᱡᱟᱦᱟᱸ ᱴᱷᱮᱡ ᱫᱚ ᱢᱟᱨᱴᱤᱞᱳ ᱴᱟᱣᱟᱨ ᱢᱮᱱᱟᱜᱼᱟ, ᱚᱸᱰᱮ ᱱᱮᱛᱟᱨ ᱯᱟᱨᱠ ᱦᱩᱭ ᱟᱠᱟᱱᱟ᱾ ᱟᱨ ᱚᱱᱟ ᱯᱟᱨᱠ ᱨᱮ ᱢᱤᱫ ᱵᱟᱨ ᱫᱚᱢ ᱱᱚᱝᱠᱟ ᱪᱟᱞᱟᱣ ᱦᱩᱭ ᱟᱠᱟᱱᱟ, ᱢᱮᱱᱠᱷᱟᱱ ᱟᱹᱰᱤ ᱵᱷᱟᱵᱽᱱᱟ ᱨᱮᱭᱟᱜ ᱠᱟᱛᱷᱟ, ᱥᱤᱫᱩ ᱠᱟᱹᱱᱩᱣᱟᱜ ᱢᱩᱴᱷᱟᱹᱱ ᱚᱸᱰᱮ ᱢᱮᱱᱟᱜᱼᱟ, ᱢᱮᱱᱠᱷᱟᱱ ᱚᱸᱰᱮ ᱫᱚ ᱟᱹᱰᱤ ᱥᱚᱡᱚᱱᱛᱚᱨ ᱢᱩᱴᱷᱟᱹᱱ ᱫᱚ ᱵᱟᱹᱱᱩᱜᱼᱟ᱾ ᱟᱨ ᱡᱟᱦᱟᱸ ᱞᱮᱠᱟ ᱢᱮᱱᱟᱜᱼᱟ, ᱮᱱᱛᱮ ᱨᱮᱦᱚᱸ ᱦᱩᱭ ᱫᱟᱲᱮᱭᱟᱜᱼᱟ ᱟᱜ ᱥᱮ ᱟᱹᱯᱟᱹᱲᱤ ᱱᱚᱝᱠᱟ ᱥᱟᱵ ᱛᱟᱦᱮᱸ ᱠᱟᱱᱟ ᱛᱤᱨᱮ, ᱚᱱᱟ ᱦᱚᱸ ᱱᱤᱛᱚᱜ ᱵᱟᱹᱱᱩᱜᱼᱟ᱾ ᱟᱨ ᱚᱱᱟ ᱥᱟᱶ ᱥᱚᱸᱜᱮ ᱛᱮ ᱟᱨᱦᱚᱸ ᱫᱩᱠ ᱨᱮᱭᱟᱜ ᱠᱟᱛᱷᱟ ᱫᱚ ᱱᱚᱣᱟ ᱜᱮ ᱡᱮ ᱧᱩᱛᱩᱢ ᱦᱩᱭ ᱠᱟᱱᱟ ᱥᱤᱫᱩ ᱠᱟᱹᱱᱦᱩ ᱯᱟᱨᱠ, ᱢᱮᱱᱠᱷᱟᱱ ᱚᱸᱰᱮ ᱫᱚ ᱟᱵᱚᱨᱮᱱ ᱦᱚᱲ ᱠᱚᱫᱚ ᱠᱟᱹᱢᱤᱭᱟᱹ ᱠᱚ ᱵᱟᱹᱱᱩᱜ ᱠᱚᱣᱟ᱾ ᱱᱚᱣᱟ ᱨᱮᱭᱟᱜ ᱨᱟᱹᱠᱷᱤ ᱡᱚᱜᱟᱣ ᱥᱮ ᱚᱸᱰᱮᱱ ᱠᱚ ᱡᱟᱦᱟᱸᱭ ᱢᱮᱱᱟᱜ ᱠᱚ ᱛᱟᱵᱚᱱᱟ, ᱱᱩᱠᱩᱣᱟᱜ ᱠᱩᱠᱢᱩ ᱪᱮᱫ ᱦᱮᱱᱟᱜᱼᱟ ᱥᱮ ᱠᱟᱹᱢᱤ ᱦᱚᱨᱟ ᱪᱮᱫ ᱠᱚ ᱞᱟᱦᱟ ᱤᱫᱤᱭᱮᱫᱟ? ᱱᱚᱣᱟ ᱫᱚ ᱥᱟᱹᱨᱤ ᱠᱟᱛᱷᱟ ᱠᱟᱱ ᱜᱮᱭᱟ ᱡᱮ ᱦᱚᱲ ᱦᱚᱯᱚᱱ ᱠᱚ ᱱᱚᱣᱟ ᱴᱚᱴᱷᱟ ᱥᱮᱫ ᱟᱥᱚᱠᱟᱭᱛᱮ ᱵᱟᱹᱱᱤᱡᱽ ᱵᱮᱯᱟᱨ ᱥᱮ ᱱᱚᱝᱠᱟᱱᱟᱜ ᱠᱟᱹᱢᱤ ᱨᱮ ᱱᱤᱛ ᱦᱟᱹᱵᱤᱡ ᱛᱮ ᱩᱱᱟᱹᱜ ᱞᱟᱣᱮᱨ ᱵᱟᱹᱱᱩᱜ ᱵᱚᱱᱟ ᱥᱮ ᱚᱱᱟ ᱥᱮᱫ ᱩᱱᱟᱹᱜ ᱢᱚᱱᱮ ᱫᱚ ᱵᱟᱹᱱᱩᱜ ᱵᱚᱱᱟ᱾ ᱮᱱᱛᱮ ᱞᱟᱦᱟ ᱠᱷᱚᱡ ᱜᱮ ᱛᱤᱨᱮ ᱱᱚᱣᱟ ᱴᱟᱣᱟᱨ, ᱥᱤᱫᱩ ᱠᱟᱹᱱᱦᱩ ᱚᱠᱟ ᱫᱚ ᱯᱟᱨᱠ ᱵᱚᱱ ᱢᱮᱛᱟᱜ ᱠᱟᱱᱟ, ᱥᱤᱫᱩ ᱠᱟᱹᱱᱦᱩ ᱯᱟᱨᱠ, ᱞᱟᱦᱟ ᱫᱚ ᱯᱷᱟᱸᱠᱟ ᱡᱟᱭᱜᱟ ᱛᱟᱦᱮᱸ ᱠᱟᱱᱟ, ᱮᱠᱮᱱ ᱴᱟᱺᱰᱤ ᱞᱮᱠᱟ ᱛᱟᱦᱮᱸ ᱠᱟᱱᱟ᱾ ᱵᱟᱹᱭ ᱵᱟᱹᱭ ᱛᱮ ᱱᱚᱣᱟ ᱫᱚᱠᱚ ᱜᱷᱮᱨᱟᱣ ᱠᱮᱫᱟ᱾ ᱤᱱᱟᱹᱜ ᱛᱮ ᱜᱷᱮᱨᱟᱣ ᱠᱟᱛᱮ ᱱᱚᱰᱮ ᱫᱚ ᱢᱚᱱᱫᱤᱨ ᱵᱮᱱᱟᱣ ᱨᱮᱭᱟᱜ ᱟᱭᱢᱟ ᱫᱚᱢ ᱛᱮ ᱯᱟᱹᱠᱩᱲ ᱨᱮᱱ ᱫᱤᱠᱩ ᱠᱚ ᱠᱩᱨᱩᱢᱩᱴᱩ ᱞᱮᱫᱟ᱾ ᱢᱮᱱᱠᱷᱟᱱ ᱱᱚᱰᱮ ᱦᱳᱥᱴᱮᱞ ᱨᱮᱱ ᱚᱠᱚᱭ ᱠᱚᱲᱟ ᱠᱚ ᱛᱟᱦᱮᱱ ᱠᱟᱱ ᱛᱟᱦᱮᱸ ᱠᱟᱱᱟ, ᱱᱩᱠᱩ ᱠᱚᱫᱚ ᱟᱹᱰᱤ ᱫᱤᱱ ᱠᱷᱚᱡ ᱜᱮ ᱦᱩᱞ ᱢᱟᱦᱟ ᱠᱚ ᱢᱟᱱᱟᱣ ᱟᱹᱜᱩᱭᱮᱫ ᱠᱟᱱ ᱛᱟᱦᱮᱸ ᱠᱟᱱᱟ᱾ ᱟᱹᱰᱤ ᱫᱤᱱ ᱠᱷᱚᱡ ᱜᱮ ᱚᱸᱰᱮ ᱠᱚ ᱪᱟᱞᱟᱜ ᱠᱟᱱ ᱛᱟᱦᱮᱸ ᱠᱟᱱᱟ ᱟᱨ ᱦᱩᱞ ᱢᱟᱦᱟ ᱧᱩᱛᱩᱢ ᱛᱮ ᱚᱸᱰᱮ ᱠᱚ ᱡᱟᱨᱣᱟᱜ ᱠᱟᱱ ᱛᱟᱦᱮᱸ ᱠᱟᱱᱟ᱾ ᱟᱫᱚ ᱛᱤᱨᱮ ᱱᱚᱣᱟ ᱠᱚ ᱯᱟᱹᱪᱨᱤ ᱠᱮᱫᱟ, ᱛᱚᱵᱮ ᱚᱸᱰᱮ ᱫᱚ ᱢᱤᱫᱴᱮᱡ ᱢᱚᱱᱫᱤᱨ ᱵᱮᱱᱟᱣ ᱞᱟᱹᱜᱤᱫ ᱢᱤᱫᱴᱮᱡ ᱩᱠᱩ ᱩᱠᱩᱛᱮ ᱠᱩᱨᱩᱢᱩᱴᱩ ᱮᱦᱚᱵ ᱮᱱᱟ ᱟᱨ ᱢᱤᱫᱴᱮᱡ ᱡᱷᱟᱹᱱᱰᱤ ᱠᱚ ᱵᱤᱫ ᱠᱮᱫᱟ᱾ ᱛᱤᱨᱮ ᱦᱚᱲ ᱜᱤᱫᱽᱨᱟᱹ ᱠᱚ, ᱟᱥᱚᱠᱟᱭᱛᱮ ᱱᱚᱰᱮ ᱦᱳᱥᱴᱮᱞ ᱨᱮᱱ ᱚᱠᱚᱭ ᱥᱴᱩᱰᱮᱱᱴᱥ ᱠᱟᱱᱟ ᱠᱚ, ᱟᱭᱢᱟ ᱫᱷᱟᱣ ᱛᱮ ᱩᱱᱠᱩ ᱫᱚ ᱱᱚᱣᱟ ᱩᱱᱠᱩᱣᱟᱜ ᱚᱠᱟ ᱢᱮᱱ ᱡᱚᱝᱟᱜ ᱠᱟᱱ, ᱱᱚᱣᱟ ᱠᱚ ᱨᱟᱹᱯᱩᱫ ᱠᱟᱜ ᱛᱟᱠᱚᱣᱟ᱾ ᱟᱨ ᱱᱚᱝᱠᱟ ᱞᱮᱠᱟᱛᱮ ᱛᱮᱦᱮᱧ ᱥᱤᱫᱩ ᱠᱟᱹᱱᱦᱩ ᱯᱟᱨᱠ ᱵᱟᱧᱪᱟᱣ ᱢᱮᱱᱟᱜᱼᱟ ᱫᱤᱠᱩ ᱠᱚᱣᱟᱜ ᱱᱚᱣᱟ ᱢᱚᱱᱫᱤᱨ ᱵᱮᱱᱟᱣ ᱠᱷᱚᱱ᱾ ᱟᱨ ᱫᱤᱱ ᱯᱟᱥᱮᱡ 2019 ᱥᱮ 20 ᱨᱮ, ᱵᱟᱹᱧ ᱫᱤᱥᱟᱹ ᱩᱛᱟᱹᱨ ᱫᱟ, ᱚᱸᱰᱮ ᱯᱟᱹᱠᱩᱲ ᱨᱮᱭᱟᱜ ᱢᱮᱱ ᱚᱱᱟ ᱯᱟᱨᱠ ᱨᱮᱭᱟᱜ ᱚᱠᱟ ᱜᱮᱴ ᱠᱟᱱ, ᱞᱮᱸᱜᱟ ᱱᱟᱠᱷᱟ ᱨᱮ ᱢᱤᱫᱴᱮᱡ, ᱚᱸᱰᱮ ᱫᱚ ᱥᱨᱤ ᱠᱨᱤᱥᱱᱚ ᱚᱠᱟ ᱫᱚ ᱥᱟᱫᱚᱢ ᱜᱟᱹᱰᱤ ᱨᱮ, ᱢᱚᱬᱮ ᱜᱚᱴᱮᱡ ᱥᱟᱫᱚᱢ ᱨᱮ ᱫᱮᱡ ᱟᱠᱟᱱ ᱱᱚᱝᱠᱟᱱᱟᱜ ᱢᱤᱫᱴᱮᱡ ᱞᱟᱹᱴᱩ ᱞᱟᱹᱴᱩ ᱢᱩᱨᱛᱤ ᱵᱮᱱᱟᱣ ᱨᱮᱭᱟᱜ ᱡᱮᱞᱟ ᱯᱨᱚᱥᱟᱥᱚᱱ ᱥᱮᱫ ᱠᱷᱚᱱ ᱢᱤᱫᱴᱮᱡ ᱱᱚᱝᱠᱟᱱᱟᱜ ᱠᱩᱨᱩᱢᱩᱴᱩ ᱛᱟᱦᱮᱸ ᱠᱟᱱᱟ᱾ ᱢᱮᱱᱠᱷᱟᱱ ᱱᱚᱰᱮᱱ ᱠᱚ ᱦᱚᱲ, ᱯᱟᱹᱠᱩᱲ ᱨᱮᱱ ᱦᱚᱲ ᱟᱨ ᱛᱤᱱᱟᱹᱜ ᱱᱚᱰᱮ ᱥᱴᱩᱰᱮᱱᱴᱥ, ᱦᱚᱲ ᱥᱴᱩᱰᱮᱱᱴᱥ ᱠᱚ ᱢᱮᱱᱟᱜ ᱠᱚᱣᱟ, ᱱᱩᱠᱩ ᱠᱚᱫᱚ ᱱᱚᱣᱟ ᱠᱚ ᱵᱤᱨᱳᱫᱷ ᱠᱮᱫᱟ᱾ ᱟᱨ ᱱᱚᱝᱠᱟ ᱞᱮᱠᱟᱛᱮ ᱱᱚᱣᱟ ᱵᱮᱱᱟᱣ ᱦᱚᱸ ᱱᱤᱛᱚᱜ ᱫᱚ ᱛᱷᱤᱨ ᱟᱠᱟᱱᱟ᱾ ᱟᱨ ᱚᱸᱰᱮ ᱚᱠᱟ ᱢᱩᱨᱛᱤ ᱢᱮᱱᱟᱜᱼᱟ, ᱥᱟᱹᱨᱤᱜᱮ ᱢᱮᱱᱟᱠᱚ ᱡᱮ ᱦᱚᱲ ᱫᱚ ᱤᱱᱠᱟ ᱛᱮᱜᱮ ᱵᱚ ᱨᱟᱹᱥᱠᱟᱹᱜᱼᱟ᱾ ᱥᱤᱫᱩ ᱠᱟᱹᱱᱦᱩ ᱢᱩᱨᱛᱤ ᱡᱟᱦᱟᱸ ᱨᱮ ᱵᱮᱱᱟᱣ ᱮᱱᱟ, ᱴᱷᱤᱠ ᱜᱮᱭᱟ, ᱟᱫᱚ ᱪᱮᱫ ᱞᱮᱠᱟ ᱩᱱᱠᱩ ᱠᱚ ᱵᱮᱱᱟᱣᱮᱫ ᱠᱚᱣᱟ, ᱱᱚᱣᱟ ᱫᱚ ᱟᱵᱚ ᱫᱚ ᱵᱤᱥᱮᱥ ᱡᱟᱹᱥᱛᱤ ᱦᱚᱲ ᱵᱟᱵᱚ ᱫᱷᱮᱭᱟᱱᱟᱜ ᱠᱟᱱᱟ᱾ ᱟᱨ ᱱᱚᱣᱟ ᱫᱚ ᱱᱮᱛᱟ ᱠᱚ ᱵᱮᱱᱟᱣ ᱦᱚᱪᱚᱭᱮᱫ ᱠᱟᱱᱟ᱾ ᱟᱫᱚ ᱱᱮᱛᱟᱣᱟᱜ ᱠᱟᱹᱢᱤ ᱫᱚ ᱠᱟᱱᱟ ᱦᱚᱲ ᱨᱟᱹᱥᱠᱟᱹ ᱦᱚᱪᱚ ᱠᱚ᱾ ᱟᱢ ᱫᱚ ᱢᱤᱫᱴᱮᱡ ᱢᱩᱨᱛᱤ ᱵᱮᱱᱟᱣ ᱠᱟᱭ ᱢᱮ, ᱛᱤᱸᱜᱩ ᱠᱟᱭ ᱢᱮ, ᱟᱨ ᱩᱱᱤ ᱫᱚ ᱧᱩᱛᱩᱢ ᱚᱠᱟ ᱫᱚ ᱪᱟᱦᱮ ᱥᱤᱫᱩ ᱠᱟᱹᱱᱦᱩ ᱠᱟᱱ ᱥᱮ ᱮᱴᱟᱜ ᱦᱚᱲ ᱢᱩᱨᱛᱤ, ᱟᱥᱚᱠᱟᱭᱛᱮ ᱤᱱᱟᱹ ᱡᱟᱭᱜᱟ ᱨᱮ ᱡᱩᱫᱤ ᱟᱵᱚ ᱵᱚᱱ ᱢᱮᱱᱟ ᱢᱚᱦᱟᱛᱢᱟ ᱜᱟᱱᱫᱷᱤ ᱦᱩᱭᱱᱟ, ᱥᱩᱵᱷᱟᱥ ᱪᱚᱱᱫᱨᱚ ᱵᱳᱥ ᱦᱩᱭᱱᱟ, ᱥᱮ ᱵᱤᱨ ᱠᱩᱸᱣᱟᱨ ᱥᱤᱝ, ᱱᱩᱠᱩ ᱠᱚᱣᱟᱜ ᱢᱩᱨᱛᱤ ᱡᱩᱫᱤ ᱡᱟᱦᱟᱸ ᱨᱮᱜᱮ ᱵᱚᱱ ᱧᱮᱞ ᱠᱟᱜᱼᱟ, ᱛᱚᱵᱮ ᱯᱩᱨᱟᱹ ᱤᱱᱰᱤᱭᱟ ᱨᱮ ᱥᱮ ᱯᱩᱨᱟᱹ ᱣᱟᱨᱞᱰ ᱨᱮ ᱟᱯᱟ ᱵᱟᱹᱲᱤᱭᱟᱹ ᱫᱚ ᱵᱟᱝ ᱧᱮᱞᱚᱜᱼᱟ᱾ ᱡᱩᱫᱤ ᱠᱳᱞᱠᱟᱛᱟ ᱨᱮ ᱢᱤᱫᱴᱮᱡ ᱢᱩᱨᱛᱤ ᱢᱚᱦᱟᱛᱢᱟ ᱜᱟᱱᱫᱷᱤᱭᱟᱜ ᱵᱚᱱ ᱧᱮᱞᱟ, ᱛᱚ ᱟᱞᱮ ᱡᱷᱟᱲᱠᱷᱚᱸᱰ ᱨᱮᱦᱚᱸ ᱤᱱᱠᱟ ᱜᱮᱵᱚᱱ ᱧᱮᱞᱟ, ᱵᱤᱦᱟᱨ ᱨᱮᱦᱚᱸ, ᱫᱤᱞᱞᱤ ᱨᱮᱦᱚᱸ ᱤᱱᱠᱟ ᱜᱮᱢ ᱧᱮᱞᱟ᱾ ᱢᱮᱱᱠᱷᱟᱱ ᱥᱤᱫᱩ ᱠᱟᱹᱱᱦᱩᱣᱟᱜ ᱢᱩᱨᱛᱤ ᱠᱟᱱ, ᱱᱚᱣᱟ ᱫᱚ ᱚᱠᱟ ᱨᱮᱜᱮ ᱢᱤᱫ ᱞᱮᱠᱟ ᱫᱚ ᱵᱟᱹᱱᱩᱜᱼᱟ᱾ ᱱᱚᱣᱟ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ, ᱦᱩᱫᱤᱥ ᱨᱮᱭᱟᱜ ᱠᱟᱛᱷᱟ ᱠᱟᱱᱟ ᱡᱮ ᱱᱤᱛ ᱦᱟᱹᱵᱤᱡ ᱟᱵᱚ ᱦᱚᱲ ᱦᱚᱯᱚᱱ ᱫᱚ ᱱᱚᱣᱟ ᱵᱟᱵᱚᱱ ᱦᱩᱫᱤᱥ ᱛᱤᱭᱳᱜ ᱫᱟᱲᱮ ᱠᱟᱫᱟ᱾ ᱟᱯᱟᱱ ᱟᱹᱯᱤᱱ ᱠᱩᱥᱤ ᱡᱟᱦᱟᱸ ᱞᱮᱠᱟ ᱜᱮᱵᱚ ᱵᱮᱱᱟᱣᱮᱫ ᱠᱚᱣᱟ, ᱵᱮᱱᱟᱣ ᱦᱚᱪᱚᱭᱮᱫ ᱠᱚᱣᱟ, ᱟᱨ ᱩᱱᱠᱩ ᱜᱮ ᱛᱤᱨᱮ ᱱᱚᱝᱠᱟᱱᱟᱜ ᱵᱤᱥᱮᱥ ᱵᱤᱥᱮᱥ ᱫᱤᱱ ᱦᱤᱡᱩᱜ ᱠᱟᱱᱟ, ᱦᱩᱞ ᱫᱤᱵᱚᱥ ᱦᱩᱭᱩᱜ ᱠᱟᱱᱟ, ᱩᱱᱠᱩ ᱵᱚᱱ ᱢᱟᱱ ᱢᱟᱱᱚᱛᱮᱫ ᱠᱚᱣᱟ᱾ ᱟᱫᱚ ᱤᱧ ᱫᱚ ᱟᱹᱰᱤ ᱵᱷᱟᱵᱽᱱᱟᱧ ᱟᱹᱭᱠᱟᱹᱣᱟ ᱡᱮ ᱱᱚᱝᱠᱟᱱ ᱢᱤᱫᱴᱮᱱ ᱢᱩᱨᱛᱤ ᱤᱧ ᱥᱟᱢᱟᱝ ᱨᱮ ᱢᱮᱱᱟᱭᱟ, ᱚᱠᱟ ᱫᱚ ᱤᱧᱤᱧ ᱵᱟᱰᱟᱭ ᱠᱟᱱᱟ ᱡᱮ ᱩᱱᱤ ᱫᱚ ᱵᱟᱭ ᱚᱱᱠᱟᱱᱟ᱾ ᱟᱫᱚ ᱪᱟᱦᱮ ᱫᱚ ᱫᱩᱢᱠᱟᱹ ᱨᱮ ᱢᱮᱱ, ᱪᱟᱦᱮ ᱫᱚ ᱥᱟᱦᱮᱵᱽ, ᱟᱥᱚᱠᱟᱭᱛᱮ ᱧᱮᱞ ᱟᱵᱚᱱ ᱵᱷᱚᱜᱽᱱᱟᱰᱤ, ᱚᱠᱟ ᱫᱚ ᱦᱩᱞᱜᱟᱹᱨᱤᱭᱟᱹ ᱠᱚᱣᱟᱜ ᱢᱩᱞ ᱟᱛᱳ ᱠᱟᱱ, ᱚᱸᱰᱮᱱ ᱠᱚ ᱚᱠᱟ ᱢᱩᱨᱛᱤ ᱵᱚ ᱧᱮᱞᱟ, ᱵᱷᱟᱵᱽᱱᱟ ᱵᱩᱡᱷᱟᱹᱜᱼᱟ ᱡᱮ ᱱᱤᱛ ᱦᱟᱹᱵᱤᱡ ᱚᱸᱰᱮ ᱫᱚ ᱢᱟᱱᱚᱠ ᱢᱩᱨᱛᱤ, ᱚᱠᱟ ᱫᱚ ᱱᱤᱴ ᱢᱟᱱ ᱵᱚ ᱢᱮᱱᱟ, ᱚᱠᱟ ᱫᱚ ᱚᱨᱤᱡᱤᱱᱟᱞ ᱥᱠᱮᱪ ᱟᱵᱚ ᱥᱟᱢᱟᱝ ᱨᱮ ᱢᱮᱱᱟᱜᱼᱟ ᱥᱮ ᱟᱵᱚ ᱴᱷᱮᱱ ᱢᱮᱱᱟᱜᱼᱟ, ᱚᱠᱟ ᱫᱚ ᱠᱮᱯᱴᱮᱱ ᱥᱮᱨᱣᱤᱞ ᱥᱤᱫᱩᱣᱟᱜ ᱢᱤᱫᱴᱮᱡ ᱥᱠᱮᱪ ᱮ ᱵᱮᱱᱟᱣ ᱞᱮᱫᱟ, ᱛᱤᱨᱮ ᱩᱱᱤ ᱫᱚ ᱵᱷᱟᱜᱚᱞᱯᱩᱨ ᱡᱮᱞ ᱨᱮᱠᱚ ᱤᱫᱤ ᱞᱮᱫᱮᱭᱟ᱾ ᱟᱫᱚ ᱟᱹᱰᱤ ᱦᱟᱫᱚᱥ ᱮ ᱛᱤᱸᱜᱩ ᱟᱠᱟᱱᱟ, ᱢᱮᱱᱠᱷᱟᱱ ᱩᱱᱤᱭᱟᱜ ᱵᱚᱰᱤ ᱞᱮᱝᱜᱩᱭᱮᱡᱽ ᱥᱮ ᱩᱱᱤᱭᱟᱜ ᱚᱠᱟ ᱢᱩᱴᱷᱟᱹᱱ, ᱚᱱᱟ ᱫᱚ ᱟᱵᱚ ᱵᱚᱱ, ᱚᱱᱟ ᱞᱮᱠᱟ ᱟᱵᱚ ᱵᱚᱱ ᱵᱮᱱᱟᱣ ᱦᱚᱪᱚ ᱫᱟᱲᱮᱭᱟᱜᱼᱟ᱾ ᱪᱮᱫᱟᱜ ᱡᱮ ᱱᱤᱛᱚᱜ ᱫᱚ ᱟᱹᱰᱤ ᱮᱰᱵᱷᱟᱱᱥ ᱡᱩᱜᱽ ᱠᱟᱱᱟ, ᱡᱮ ᱩᱱᱤᱭᱟᱜ ᱚᱠᱟ ᱥᱠᱮᱪ ᱠᱟᱱ, ᱚᱱᱟ ᱨᱮᱭᱟᱜ, ᱚᱱᱟ ᱫᱷᱟᱨᱟᱛᱮ ᱥᱮ ᱚᱱᱟ ᱨᱮᱭᱟᱜ, ᱩᱱᱤᱭᱟᱜ ᱨᱩᱯ ᱯᱟᱸᱡᱟ ᱠᱟᱛᱮ ᱟᱵᱚ ᱫᱚ ᱟᱭᱢᱟ ᱞᱮᱠᱟ ᱵᱚᱰᱤ ᱞᱮᱝᱜᱩᱭᱮᱡᱽ ᱥᱤᱫᱩᱣᱟᱜ ᱥᱮ ᱠᱟᱹᱱᱦᱩᱣᱟᱜ ᱟᱵᱚ ᱵᱚᱱ ᱵᱮᱱᱟᱣ ᱫᱟᱲᱮᱭᱟᱜᱼᱟ᱾ ᱢᱮᱱᱠᱷᱟᱱ ᱵᱷᱟᱵᱽᱱᱟ ᱨᱮᱭᱟᱜ ᱠᱟᱛᱷᱟ ᱠᱟᱱᱟ ᱡᱮ ᱚᱠᱟ ᱨᱮᱜᱮ ᱱᱚᱣᱟ ᱡᱤᱱᱤᱥ ᱫᱚ ᱵᱟᱝ ᱤᱭᱟᱹ ᱞᱮᱱᱟ᱾ ᱱᱤᱱᱟᱹᱜ ᱦᱟᱹᱵᱤᱡ ᱡᱮ ᱱᱚᱰᱮ SKM university ᱨᱮ ᱚᱠᱟ ᱫᱚ ᱥᱤᱫᱩ ᱠᱟᱹᱱᱦᱩᱣᱟᱜ ᱢᱩᱨᱛᱤ ᱢᱮᱱᱟᱜ, ᱱᱚᱰᱮ ᱦᱚᱸ ᱟᱠᱚᱣᱟᱜ ᱠᱩᱥᱤ ᱞᱮᱠᱟ ᱠᱚ ᱵᱮᱱᱟᱣ ᱠᱮᱫᱟ᱾ ᱟᱨ ᱱᱚᱣᱟ ᱫᱷᱟᱨᱟᱛᱮ ᱱᱤᱛ ᱦᱟᱹᱵᱤᱡ ᱚᱠᱟ ᱧᱮᱞ ᱠᱟᱱ, ᱜᱚᱴᱟ ᱜᱮ ᱤᱱᱠᱟ ᱢᱩᱨᱛᱤ ᱵᱮᱱᱟᱜ ᱠᱟᱱᱟ᱾ ᱟᱫᱚ ᱱᱚᱣᱟ ᱞᱟᱹᱜᱤᱫ ᱛᱮ ᱢᱤᱫᱴᱮᱡ ᱠᱚᱢᱤᱴᱤ ᱵᱮᱱᱟᱣ ᱡᱟᱹᱨᱩᱲ ᱠᱟᱱᱟ ᱚᱞ ᱤᱱᱰᱤᱭᱟ ᱞᱮᱵᱮᱞ ᱨᱮ᱾ ᱟᱨ ᱚᱠᱟ ᱥᱠᱮᱪ ᱢᱮᱱᱟᱜ, ᱚᱱᱟ ᱥᱠᱮᱪ ᱠᱷᱚᱡ ᱜᱮ, ᱥᱤᱫᱩᱣᱟᱜ ᱚᱠᱟ ᱥᱠᱮᱪ ᱠᱟᱱ, ᱚᱱᱟ ᱥᱠᱮᱪ ᱠᱷᱚᱡ ᱜᱮ ᱟᱡ ᱵᱚᱭᱦᱟᱣᱟᱜ ᱩᱢᱮᱨ ᱦᱤᱥᱟᱹᱵ ᱛᱮ ᱤᱱᱟᱹ ᱠᱟᱛᱮ ᱫᱚ ᱥᱤᱫᱩ ᱠᱟᱹᱱᱦᱩᱣᱟᱜ ᱥᱠᱮᱪ, ᱥᱤᱫᱩ ᱠᱟᱹᱱᱦᱩᱣᱟᱜ ᱢᱚᱰᱮᱞ ᱦᱚᱸ ᱵᱮᱱᱟᱣ ᱫᱟᱲᱮᱭᱟᱜᱼᱟ᱾ ᱱᱚᱣᱟ ᱞᱟᱹᱜᱤᱫ ᱛᱮ ᱟᱵᱚ ᱜᱮ ᱞᱟᱦᱟ ᱦᱩᱭᱩᱜ ᱛᱟᱵᱚᱱᱟ᱾ ᱮᱴᱟᱜ ᱡᱟᱹᱛ ᱫᱚ ᱩᱱᱠᱩ ᱫᱚ ᱠᱳᱭ ᱢᱚᱛᱞᱚᱵ ᱵᱟᱹᱱᱩᱜᱼᱟ᱾ ᱟᱨ ᱟᱥᱚᱠᱟᱭᱛᱮ ᱢᱩᱨᱛᱤ ᱵᱮᱱᱟᱣ ᱠᱚᱫᱚ ᱮᱴᱟᱜ ᱡᱟᱹᱛ, ᱟᱹᱫᱤᱵᱟᱹᱥᱤ ᱢᱟᱱᱮ ᱡᱟᱦᱟᱸ ᱞᱮᱠᱟ ᱵᱮᱱᱟᱣ ᱠᱟᱜ ᱢᱮ, ᱦᱮᱸᱫᱮ ᱜᱮ ᱵᱮᱱᱟᱣ ᱠᱟᱜ ᱢᱮ, ᱟᱨ ᱵᱚᱦᱚᱜ ᱫᱟᱹᱲᱤ ᱠᱟᱜ ᱢᱮ, ᱚᱸᱰᱮ ᱫᱚ ᱥᱤᱢ ᱤᱞ ᱚᱸᱰᱮ ᱫᱚ ᱞᱟᱜᱟᱣᱟᱭ ᱢᱮ, ᱦᱩᱭᱱᱟ, ᱩᱱᱤ ᱫᱚ ᱥᱤᱫᱩ ᱠᱟᱹᱱᱦᱩ᱾ ᱢᱮᱱᱠᱷᱟᱱ ᱥᱤᱫᱩ ᱠᱟᱹᱱᱦᱩ ᱚᱱᱠᱟ ᱫᱚ ᱠᱤᱱ ᱵᱟᱝ ᱠᱟᱱᱟ᱾ ᱟᱨ ᱩᱱᱠᱤᱱᱟᱜ ᱢᱤᱫᱴᱮᱡ ᱱᱤᱴ ᱢᱟᱱ ᱢᱤᱫᱴᱮᱡ ᱢᱩᱨᱛᱤ ᱦᱩᱭ ᱡᱟᱹᱨᱩᱲ ᱠᱟᱱᱟ, ᱡᱮᱢᱚᱱ ᱩᱱᱠᱩ ᱧᱮᱞᱛᱮ ᱥᱮ ᱩᱱᱠᱩ ᱧᱮᱞᱛᱮ ᱟᱵᱚ ᱜᱚᱨᱚᱵᱽ ᱵᱚᱱ ᱵᱩᱡᱷᱟᱹᱣᱟ᱾ ᱟᱨ ᱢᱤᱢᱤᱫ ᱮᱴᱟᱜ ᱡᱟᱹᱛ ᱠᱚ ᱚᱠᱚᱭ ᱫᱚᱠᱚ ᱧᱮᱞᱮᱫ ᱠᱚ, ᱩᱱᱠᱩ ᱦᱚᱸ ᱩᱱᱠᱤᱱᱟᱜ ᱚᱠᱟ ᱢᱩᱨᱛᱤ ᱧᱮᱞᱛᱮ ᱟᱠᱚᱨᱮ ᱢᱤᱫᱴᱮᱡ ᱩᱱᱠᱤᱱ ᱞᱟᱹᱜᱤᱫ ᱢᱤᱫᱴᱮᱡ ᱢᱟᱱ ᱟᱨ ᱢᱟᱱᱚᱛ ᱟᱠᱚᱣᱟᱜ ᱢᱚᱱᱮ ᱨᱮ ᱥᱤᱨᱡᱟᱹᱣ ᱫᱟᱲᱮᱭᱟᱜᱼᱟ᱾ ᱟᱨ ᱟᱢ ᱚᱠᱟᱢ ᱢᱮᱱ ᱠᱮᱫᱟ ᱡᱮ ᱯᱟᱹᱠᱩᱲ ᱨᱮ ᱮᱴᱟᱜ ᱡᱟᱹᱛ ᱱᱚᱣᱟ ᱯᱟᱨᱠ ᱪᱟᱞᱟᱣ ᱵᱮᱱᱟᱣ ᱞᱟᱹᱜᱤᱫ ᱠᱚ ᱠᱟᱹᱢᱤ ᱠᱟᱱᱟ, ᱥᱟᱹᱨᱤᱜᱮ ᱮᱦᱚᱵ ᱠᱷᱚᱡ ᱜᱮ ᱦᱚᱲ ᱦᱚᱯᱚᱱ ᱱᱚᱣᱟ ᱨᱮ ᱵᱟᱠᱚ ᱞᱟᱦᱟᱣ ᱟᱠᱟᱱᱟ᱾ ᱚᱱᱟᱛᱮ ᱱᱤᱛ ᱦᱟᱹᱵᱤᱡ ᱚᱸᱰᱮᱱᱟᱜ ᱚᱠᱟ ᱥᱟᱯᱷ ᱥᱟᱯᱷᱟᱭ ᱠᱟᱱ ᱥᱮ ᱚᱸᱰᱮᱱᱟᱜ ᱚᱠᱟ ᱢᱮᱱᱮᱡᱽᱢᱮᱱᱴ ᱠᱟᱱ, ᱚᱱᱟ ᱫᱚ ᱮᱴᱟᱜ ᱡᱟᱹᱛ ᱠᱚ ᱦᱟᱛᱟᱣᱮᱫ ᱠᱟᱱᱟ᱾ ᱱᱚᱣᱟ ᱫᱚ 5 ᱥᱟᱞ ᱞᱟᱹᱜᱤᱫ ᱰᱟᱠ ᱛᱮ ᱦᱩᱭᱩᱜ ᱠᱟᱱᱟ, ᱡᱮ ᱱᱤᱭᱟᱹ ᱵᱚᱪᱷᱚᱨ ᱡᱟᱦᱟᱸᱭ 5 ᱥᱟᱞ ᱡᱩᱫᱤ ᱡᱟᱦᱟᱸᱭ ᱠᱩᱞᱟᱹᱣᱮᱫ ᱠᱷᱟᱱ, ᱟᱨᱦᱚᱸ ᱚᱸᱰᱮ ᱚᱠᱟ ᱫᱚ ᱱᱚᱜᱚᱨ ᱯᱟᱞᱤᱠᱟ ᱢᱮᱱᱟᱜᱼᱟ, ᱚᱱᱟ ᱦᱚᱛᱮᱛᱮ ᱢᱤᱫᱴᱮᱡ ᱵᱤᱜᱽᱜᱟᱯᱚᱱ ᱩᱰᱩᱝᱚᱜᱼᱟ, ᱟᱨ ᱡᱟᱦᱟᱸᱭ ᱜᱮ ᱚᱱᱟᱭ ᱮᱯᱞᱟᱭ ᱫᱟᱲᱮᱭᱟᱜᱼᱟ᱾ ᱟᱫᱚ ᱦᱚᱲ ᱦᱚᱯᱚᱱ ᱱᱚᱣᱟ ᱨᱮ ᱞᱟᱦᱟ ᱥᱮᱫ ᱦᱤᱡᱩᱜ ᱦᱩᱭᱩᱜ ᱛᱟᱵᱚᱱᱟ, ᱟᱨ ᱦᱚᱲ ᱡᱩᱫᱤ ᱱᱚᱣᱟ ᱨᱮᱵᱚᱱ ᱮᱯᱞᱟᱭ ᱞᱮᱠᱷᱟᱡ, ᱛᱚᱵᱮ ᱵᱮᱫᱤᱜᱽᱫᱷᱟᱹ ᱱᱚᱣᱟ ᱫᱚ ᱦᱚᱲᱟᱜ ᱜᱮ, ᱦᱚᱲ ᱜᱮᱠᱚ ᱧᱟᱢᱟ᱾ ᱮᱱᱛᱮ ᱱᱚᱝᱠᱟᱱᱟᱜ ᱨᱮᱫᱚ ᱦᱚᱲᱟᱜ ᱯᱩᱨᱟᱹ ᱚᱫᱷᱤᱠᱟᱨ ᱢᱮᱱᱟᱜᱼᱟ᱾ ᱮᱠᱫᱚᱢ, ᱡᱟᱦᱟᱸ ᱮᱢ ᱞᱟᱹᱭ ᱠᱮᱫᱟ, ᱢᱩᱴᱷᱟᱹᱱ ᱥᱟᱹᱨᱤᱜᱮ ᱚᱸᱰᱮ ᱵᱟᱨ ᱞᱮᱠᱟᱧ ᱧᱮᱞ ᱠᱟᱫᱟ, ᱥᱮ ᱟᱨᱦᱚᱸ ᱟᱹᱰᱤ ᱟᱹᱰᱤ ᱡᱟᱭᱜᱟ ᱨᱮ ᱚᱠᱟ ᱨᱮᱭᱟᱜ ᱥᱚᱸᱜᱮ ᱦᱚᱸ ᱮᱠᱟᱞ ᱛᱮᱜᱮ ᱵᱟᱝ ᱡᱩᱨᱤᱜᱼᱟ᱾ ᱟᱫᱚ ᱡᱟᱦᱟᱸ ᱥᱠᱮᱪ ᱮᱢ ᱞᱟᱹᱭᱮᱫ ᱠᱟᱱᱟ, ᱚᱱᱟ ᱥᱠᱮᱪ ᱧᱮᱞ ᱠᱟᱛᱮᱫ ᱜᱮ ᱡᱩᱫᱤ ᱱᱤᱛᱚᱜ ᱟᱵᱚ ᱵᱚᱱ ᱟᱹᱨᱩ ᱯᱷᱮᱨᱟᱣ ᱫᱟᱲᱮᱭᱟᱜᱼᱟ, ᱛᱚᱵᱮ ᱠᱷᱟᱱ ᱫᱚ ᱵᱷᱟᱜᱮ ᱦᱩᱭᱩᱜᱼᱟ᱾ ᱢᱮᱱᱠᱷᱟᱱ ᱩᱱᱠᱤᱱᱟᱜ ᱡᱟᱦᱟᱸ ᱟᱥᱚᱞ ᱢᱩᱴᱷᱟᱹᱱ ᱚᱠᱟ ᱞᱮᱠᱟᱨᱮ ᱥᱟᱵ ᱫᱚᱦᱚᱭ ᱡᱟᱹᱨᱩᱲ ᱠᱟᱱᱟ, ᱱᱚᱣᱟ ᱞᱟᱹᱜᱤᱫ ᱫᱚ ᱵᱟᱵᱚᱱ ᱦᱩᱫᱤᱥᱚᱜ ᱠᱟᱱᱟ᱾ ᱥᱟᱹᱨᱤᱜᱮ ᱱᱚᱣᱟ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱱᱚᱣᱟ ᱫᱚ ᱡᱩᱛ ᱞᱟᱹᱜᱤᱫ ᱠᱩᱨᱩᱢᱩᱴᱩᱭ ᱦᱩᱭᱩᱜ ᱛᱟᱵᱚᱱᱟ ᱵᱟᱹᱭ ᱵᱟᱹᱭᱛᱮ, ᱪᱮᱫᱟᱜ ᱥᱮ ᱮᱴᱟᱜ ᱮᱴᱟᱜ ᱠᱚᱣᱟᱜ, ᱥᱩᱵᱷᱟᱥ ᱪᱚᱱᱫᱨᱚ ᱵᱳᱥ ᱥᱮ ᱤᱱᱫᱤᱨᱟ ᱜᱟᱱᱫᱷᱤ ᱟᱨ ᱠᱚ ᱡᱟᱦᱟᱸᱭ ᱠᱚ ᱦᱮᱱᱟᱜ ᱠᱚᱣᱟ, ᱩᱱᱠᱩ ᱠᱚᱣᱟᱜ ᱢᱩᱴᱷᱟᱹᱱ ᱫᱚ ᱜᱚᱴᱟ ᱜᱮ ᱢᱤᱫ ᱜᱮᱭᱟ, ᱢᱮᱱᱠᱷᱟᱱ ᱟᱵᱚᱨᱮᱱ ᱦᱩᱞᱜᱟᱹᱨᱤᱭᱟᱹ ᱠᱚᱣᱟᱜ ᱢᱩᱴᱷᱟᱹᱱ ᱫᱚ ᱮᱠᱟᱞ ᱜᱮ ᱡᱩᱫᱟᱹ ᱡᱩᱫᱟᱹ ᱜᱮᱭᱟ᱾ ᱱᱚᱣᱟ ᱞᱟᱹᱜᱤᱫ ᱛᱮ ᱟᱵᱚ ᱛᱷᱚᱲᱟ ᱜᱟᱱ ᱩᱫᱽᱜᱟᱹᱣ ᱦᱟᱛᱟᱣ ᱦᱩᱭᱩᱜ ᱛᱟᱵᱚᱱᱟ, ᱡᱮᱢᱚᱱ ᱱᱚᱣᱟ ᱠᱚ ᱢᱤᱫᱚᱜ ᱢᱟ᱾ ᱟᱨ ᱡᱟᱦᱟᱸ ᱠᱚᱨᱮ ᱚᱱᱠᱟᱱ ᱟᱥᱚᱞᱟᱜ ᱢᱮᱱᱟᱜ ᱠᱷᱟᱱ, ᱚᱱᱟ ᱠᱚ ᱧᱮᱞ ᱠᱟᱛᱮᱫ ᱦᱚᱸ ᱠᱚᱢ ᱥᱮ ᱠᱚᱢ ᱠᱚ ᱵᱮᱱᱟᱣ ᱢᱟ, ᱱᱚᱣᱟ ᱜᱮ ᱟᱨᱫᱟᱥ ᱛᱟᱦᱮᱱ ᱠᱟᱱᱟ᱾ ᱚᱱᱟ ᱠᱷᱚᱱ ᱵᱟᱹᱲᱛᱤ ᱟᱨᱫᱟᱥ ᱫᱚ ᱱᱤᱭᱟᱹ ᱜᱮ ᱛᱟᱦᱮᱱᱟ, ᱠᱚᱢ ᱥᱮ ᱠᱚᱢ ᱟᱯᱱᱟᱨᱟᱜ ᱦᱚᱠ ᱟᱹᱭᱫᱟᱹᱨ ᱥᱟᱶ ᱥᱚᱸᱜᱮ ᱛᱮ ᱱᱚᱣᱟ ᱢᱩᱴᱷᱟᱹᱱ ᱦᱚᱸ ᱱᱟᱯᱟᱭᱚᱜ ᱥᱮ ᱢᱤᱫ ᱞᱮᱠᱟ ᱦᱩᱭᱩᱜ ᱞᱟᱹᱜᱤᱫ ᱵᱚᱱ ᱠᱩᱨᱩᱢᱩᱴᱩᱭ ᱢᱟ, ᱱᱤᱭᱟᱹ ᱜᱮ ᱟᱨᱫᱟᱥ᱾ ᱪᱮᱫᱟᱜ ᱥᱮ ᱱᱚᱣᱟ ᱠᱚ ᱡᱩᱫᱤ ᱵᱟᱵᱚᱱ ᱨᱟᱹᱠᱷᱤ ᱡᱚᱜᱟᱣ ᱫᱟᱲᱮᱭᱟᱜᱼᱟ, ᱛᱚᱵᱮ ᱠᱷᱟᱱ ᱫᱚ ᱫᱟᱨᱟᱭ ᱠᱟᱱ ᱫᱤᱱ ᱨᱮ ᱵᱟᱹᱭ ᱵᱟᱹᱭ ᱛᱮ ᱟᱹᱰᱤ ᱡᱩᱫᱟᱹ ᱜᱮ ᱱᱟᱦᱟᱜ ᱱᱚᱣᱟ ᱨᱮᱭᱟᱜ ᱢᱩᱴᱷᱟᱹᱱ ᱪᱟᱞᱟᱜᱼᱟ᱾ ᱟᱯᱱᱟᱨ ᱜᱮ ᱱᱚᱣᱟ ᱞᱟᱹᱜᱤᱫ ᱞᱟᱦᱟᱜ ᱦᱩᱭᱩᱜ ᱛᱟᱵᱚᱱᱟ᱾ ᱟᱨ ᱥᱮ ᱢᱤᱫ ᱵᱟᱨ ᱱᱚᱝᱠᱟ ᱢᱮᱱᱟᱜ ᱠᱚ ᱛᱟᱵᱚᱱᱟ ᱡᱟᱦᱟᱸᱭ ᱫᱚ ᱮᱴᱟᱜ ᱡᱟᱹᱛ ᱠᱟᱱ ᱨᱮᱦᱚᱸ ᱠᱚ ᱟᱵᱚᱣᱟᱜ ᱦᱩᱞ ᱨᱮᱭᱟᱜ ᱱᱟᱜᱟᱢ ᱟᱹᱰᱤ ᱢᱚᱡᱽ ᱠᱚ ᱵᱟᱰᱟᱭ ᱛᱟᱵᱚᱱᱟ, ᱚᱱᱠᱟᱱ ᱠᱚᱦᱚᱸ ᱜᱟᱞᱢᱟᱨᱟᱣ ᱟᱠᱷᱲᱟ ᱨᱮ ᱟᱹᱜᱩ ᱠᱚ ᱨᱮᱭᱟᱜ ᱠᱩᱨᱩᱢᱩᱴᱩ ᱪᱟᱞᱟᱜ ᱠᱟᱱᱟ᱾ ᱟᱨ ᱚᱱᱟ ᱤᱭᱟᱹ ᱛᱮᱜᱮ ᱱᱤᱛ ᱦᱟᱹᱵᱤᱡ ᱛᱮ ᱱᱚᱣᱟ ᱦᱮᱲᱮᱢ ᱟᱲᱟᱝ ᱯᱷᱮᱥᱵᱩᱠ ᱯᱮᱡᱽ ᱨᱮ ᱡᱟᱦᱟᱸ ᱠᱚ ᱥᱟᱵ ᱨᱟᱠᱟᱵ ᱠᱟᱱ, ᱟᱹᱰᱤ ᱟᱭᱢᱟ ᱦᱚᱲ ᱴᱷᱮᱱ ᱠᱷᱚᱱ ᱜᱮ ᱱᱚᱣᱟ ᱦᱩᱞ ᱨᱮᱭᱟᱜ ᱱᱟᱜᱟᱢ ᱥᱟᱵ ᱨᱟᱠᱟᱵ ᱟᱠᱟᱱᱟ᱾ ᱪᱮᱫᱟᱜ ᱥᱮ ᱢᱤᱢᱤᱫ ᱮᱞᱟᱠᱟ ᱨᱮ ᱱᱚᱣᱟ ᱦᱩᱭ ᱟᱠᱟᱱ, ᱱᱚᱣᱟ ᱫᱚ ᱚᱱᱠᱟ ᱜᱮ ᱥᱟᱵ ᱨᱟᱠᱟᱵ ᱦᱤᱡᱩᱜ ᱠᱟᱱᱟ᱾ ᱟᱨ ᱚᱱᱟ ᱞᱮᱠᱟᱨᱮ ᱯᱟᱥᱮᱡ ᱠᱷᱟᱱ ᱡᱟᱦᱟᱸ ᱠᱚ ᱚᱞ ᱟᱨ ᱛᱚᱞ ᱟᱛᱮ ᱢᱮᱱᱟᱜᱼᱟ, ᱱᱚᱣᱟ ᱠᱚᱫᱚ ᱠᱚᱢ ᱜᱮᱭᱟ᱾ ᱵᱤᱥᱮᱥ ᱠᱟᱭᱛᱮ ᱱᱤᱛᱚᱜ ᱟᱵᱚᱨᱮᱱ ᱩᱢᱮᱨᱟᱱ ᱠᱚ ᱡᱟᱦᱟᱸᱭ ᱠᱚ ᱧᱟᱢᱚᱜ ᱠᱟᱱᱟ, ᱱᱩᱠᱩ ᱫᱚ ᱟᱹᱰᱤ ᱰᱷᱮᱨ ᱠᱚ ᱞᱟᱹᱭ ᱫᱟᱲᱮᱭᱟᱜ ᱠᱟᱱᱟ᱾ ᱛᱚ ᱱᱚᱣᱟ ᱠᱚ ᱵᱟᱰᱟᱭ ᱞᱟᱹᱜᱤᱫ ᱟᱨᱦᱚᱸ ᱱᱚᱝᱠᱟᱱᱟᱜ ᱡᱟᱦᱟᱸᱭ ᱠᱚᱵᱚᱱ ᱵᱟᱰᱟᱭ ᱛᱟᱵᱚᱱᱟ, ᱫᱮᱞᱟ ᱵᱚᱱ ᱞᱟᱦᱟ ᱦᱤᱡᱩᱜ ᱢᱟ, ᱠᱚᱢᱮᱱᱴ ᱛᱟᱞᱟᱛᱮ ᱱᱚᱣᱟ ᱥᱚᱫᱚᱨ ᱛᱟᱵᱚᱱ ᱯᱮ᱾ ᱱᱚᱝᱠᱟᱱᱟᱜ ᱡᱟᱭᱜᱟ ᱠᱚ ᱡᱚᱯᱲᱟᱣ ᱡᱟᱦᱟᱸ ᱠᱚ ᱢᱮᱱᱟᱜ ᱛᱟᱵᱚᱱ ᱥᱮ ᱚᱱᱠᱟᱱ ᱠᱟᱛᱷᱟ ᱠᱚ ᱡᱟᱦᱟᱸᱭ ᱵᱟᱰᱟᱭ ᱛᱟᱵᱚᱱ, ᱡᱚᱛᱚ ᱦᱚᱲᱟᱜ ᱜᱮ ᱱᱚᱣᱟ ᱞᱮᱠ ᱠᱟᱹᱢᱤ ᱠᱟᱱ ᱛᱟᱵᱚᱱᱟ᱾ ᱚᱱᱟ ᱤᱭᱟᱹᱛᱮ ᱫᱮᱞᱟ ᱵᱚᱱ ᱞᱟᱦᱟ ᱦᱤᱡᱩᱜ ᱢᱟ ᱟᱨ ᱟᱵᱚᱣᱟᱜ ᱴᱷᱤᱠ ᱞᱮᱠᱟ ᱛᱮᱵᱚᱱ ᱨᱟᱹᱠᱷᱤ ᱡᱚᱜᱟᱣ ᱢᱟ᱾ ᱛᱮᱦᱮᱧᱟᱜ ᱱᱚᱣᱟ ᱦᱩᱰᱤᱧ ᱢᱟᱪᱷᱟ ᱡᱟᱦᱟᱸ ᱜᱟᱞᱢᱟᱨᱟᱣ ᱟᱠᱷᱲᱟ ᱥᱟᱯᱲᱟᱣ ᱞᱮᱱ, ᱱᱚᱣᱟ ᱫᱚ ᱛᱤᱦᱤᱧ ᱞᱮᱠᱟ ᱫᱚ ᱱᱤᱝᱠᱟ ᱜᱮ᱾ ᱟᱨᱦᱚᱸ ᱱᱚᱝᱠᱟᱱᱟᱜ ᱜᱟᱞᱢᱟᱨᱟᱣ ᱞᱟᱦᱟ ᱥᱮᱫ ᱱᱟᱦᱟᱜ ᱦᱩᱭ ᱤᱫᱤᱜᱼᱟ᱾ ᱟᱨᱦᱚᱸ ᱱᱚᱝᱠᱟᱱᱟᱜ, ᱡᱮᱞᱮᱠᱟ ᱛᱤᱦᱤᱧ ᱫᱚ ᱯᱟᱹᱠᱩᱲ ᱨᱮ ᱡᱟᱦᱟᱸ ᱦᱩᱞ ᱦᱩᱭ ᱞᱮᱱ, ᱚᱠᱟ ᱞᱮᱠᱟ ᱦᱟᱸᱰᱮ ᱠᱷᱚᱡ ᱠᱚ ᱦᱮᱡ ᱞᱮᱱᱟ ᱵᱷᱚᱜᱽᱱᱟᱰᱤ ᱠᱷᱚᱱ, ᱟᱨ ᱥᱮ ᱱᱚᱣᱟ ᱥᱟᱶ ᱥᱚᱸᱜᱮ ᱛᱮ ᱟᱵᱚ ᱡᱟᱦᱟᱸ ᱵᱚᱱ ᱢᱟᱱᱟᱣ ᱵᱟᱛᱟᱣᱮᱫ ᱠᱟᱱ ᱦᱩᱞ ᱢᱟᱦᱟ, ᱱᱚᱣᱟ ᱤᱫᱤ ᱠᱟᱛᱮᱫ ᱦᱚᱸ ᱛᱷᱚᱲᱟ ᱜᱟᱱ ᱞᱟᱹᱭ ᱛᱤᱭᱳᱜ ᱠᱮᱫᱟᱭ, ᱟᱹᱰᱤ ᱢᱚᱡᱽ᱾ ᱱᱚᱣᱟ ᱤᱫᱤ ᱠᱟᱛᱮᱫ ᱱᱚᱣᱟ ᱦᱚᱸ ᱛᱷᱚᱲᱟ ᱜᱟᱱ ᱵᱟᱲᱟᱭ ᱞᱟᱹᱜᱤᱫ ᱵᱚᱱ ᱠᱩᱨᱩᱢᱩᱴᱩᱭ ᱢᱟ᱾ ᱛᱚᱵᱮ ᱢᱚᱦᱮᱱᱫᱨᱚ ᱵᱟᱹᱵᱩ, ᱛᱮᱦᱮᱧ ᱫᱚ ᱡᱟᱦᱟᱸᱢ ᱞᱟᱹᱭ ᱠᱮᱫ ᱛᱟᱵᱚᱱ ᱦᱩᱰᱤᱧ ᱢᱟᱪᱷᱟᱛᱮ, ᱱᱚᱣᱟ ᱫᱚ ᱢᱮᱱ ᱞᱮᱠᱷᱟᱡ ᱫᱚ ᱵᱟᱝ ᱦᱩᱰᱤᱧᱟ᱾ ᱡᱟᱦᱟᱸ ᱠᱚ ᱠᱟᱛᱷᱟ ᱟᱢᱮᱢ ᱞᱟᱹᱭ ᱨᱟᱠᱟᱵ ᱠᱮᱫ ᱛᱟᱵᱚᱱ, ᱱᱚᱣᱟ ᱫᱚ ᱟᱹᱰᱤ ᱫᱟᱢᱟᱱᱟᱜ ᱠᱟᱛᱷᱟ ᱠᱟᱱ ᱛᱟᱵᱚᱱᱟ᱾ ᱟᱨ ᱡᱟᱦᱟᱸ ᱠᱚᱫᱚ ᱱᱤᱛ ᱦᱟᱹᱵᱤᱡ ᱟᱭᱢᱟ ᱦᱚᱲ ᱵᱟᱠᱚ ᱵᱟᱰᱟᱭ ᱛᱟᱵᱚᱱᱟ, ᱚᱱᱠᱟᱱ ᱢᱤᱫ ᱵᱟᱨ ᱡᱟᱭᱜᱟ ᱨᱮᱭᱟᱜ ᱠᱟᱛᱷᱟ ᱥᱮ ᱡᱟᱦᱟᱸᱭ ᱠᱚ ᱦᱩᱞᱜᱟᱹᱨᱤᱭᱟᱹ ᱠᱚ ᱟᱹᱭᱩᱨ ᱠᱚᱠᱚ ᱛᱟᱦᱮᱸ ᱠᱟᱱᱟ ᱟᱵᱚᱨᱮᱱ, ᱩᱱᱠᱩ ᱠᱚᱣᱟᱜ ᱠᱟᱛᱷᱟ ᱠᱚᱢ ᱞᱟᱹᱭ ᱥᱟᱰᱮ ᱠᱮᱫ ᱤᱭᱟᱹᱛᱮ ᱟᱹᱰᱤ ᱟᱹᱰᱤ ᱥᱟᱨᱦᱟᱣ ᱱᱚᱣᱟ ᱦᱮᱲᱮᱢ ᱟᱲᱟᱝ ᱜᱷᱟᱨᱚᱸᱡᱽ ᱯᱟᱦᱴᱟ ᱠᱷᱚᱱ᱾ ᱟᱭᱢᱟ ᱥᱟᱨᱦᱟᱣ᱾ ᱟᱨᱦᱚᱸ ᱱᱚᱝᱠᱟ ᱜᱮ ᱛᱟᱭᱚᱢ ᱱᱚᱣᱟ, ᱦᱮᱸ, ᱱᱚᱣᱟ ᱟᱠᱷᱲᱟ ᱨᱮ ᱤᱧ ᱦᱚᱦᱚᱣᱟᱹᱧ ᱞᱟᱹᱜᱤᱫ ᱟᱭᱢᱟ ᱥᱟᱨᱦᱟᱣ᱾ ᱟᱫᱚ ᱱᱚᱝᱠᱟ ᱜᱮ ᱟᱨᱦᱚᱸ ᱟᱢ ᱴᱷᱮᱱ ᱠᱷᱚᱱ ᱟᱸᱥ ᱛᱟᱦᱮᱱᱟ, ᱱᱚᱝᱠᱟᱱ ᱡᱟᱦᱟᱸ ᱫᱚ ᱱᱤᱛ ᱦᱟᱹᱵᱤᱡ ᱱᱚᱝᱠᱟᱱᱟᱜ ᱵᱟᱝ ᱥᱟᱵ ᱨᱟᱠᱟᱵ ᱟᱠᱟᱱ ᱥᱮ ᱵᱟᱵᱚᱱ ᱵᱟᱰᱟᱭ ᱛᱤᱭᱳᱜ ᱟᱠᱟᱫ, ᱱᱚᱝᱠᱟᱱᱟᱜ ᱞᱟᱹᱜᱤᱫ ᱛᱮ ᱥᱟᱯᱲᱟᱜ ᱛᱟᱵᱚᱱ ᱢᱮ᱾ ᱟᱨ ᱱᱚᱝᱠᱟ ᱜᱮ ᱟᱢᱟᱜ ᱫᱟᱢᱟᱱ ᱥᱚᱢᱚᱭ ᱮᱢ ᱠᱟᱛᱮᱫ ᱡᱮᱢᱚᱱ ᱟᱵᱚᱨᱮᱱ ᱡᱟᱦᱟᱸ ᱛᱤᱱᱟᱹᱜ ᱡᱟᱭᱜᱟ ᱨᱮᱜᱮ ᱦᱮᱱᱟᱜ ᱵᱚᱱ, ᱵᱤᱥᱮᱥ ᱠᱟᱭᱛᱮ ᱟᱵᱚ ᱵᱷᱟᱨᱚᱛ ᱨᱮ ᱡᱟᱦᱟᱸ ᱛᱤᱱᱟᱹᱜ ᱢᱮᱱᱟᱜ ᱵᱚᱱᱟ, ᱚᱱᱠᱟ ᱞᱮᱠᱟᱜᱮ ᱵᱟᱝᱞᱟᱫᱮᱥ ᱨᱮ ᱦᱮᱱᱟᱜ ᱠᱚ ᱛᱟᱵᱚᱱᱟ, ᱚᱱᱠᱟ ᱞᱮᱠᱟᱜᱮ ᱱᱮᱯᱟᱞ ᱨᱮᱦᱚᱸ ᱢᱮᱱᱟᱜ ᱠᱚ ᱛᱟᱵᱚᱱᱟ, ᱟᱨᱦᱚᱸ ᱱᱚᱝᱠᱟᱜᱮ ᱮᱴᱟᱜ ᱮᱴᱟᱜ ᱠᱟᱱᱴᱨᱤ ᱨᱮᱦᱚᱸ ᱢᱮᱱᱟᱜ ᱠᱚ ᱛᱟᱵᱚᱱᱟ᱾ ᱩᱱᱠᱩ ᱠᱚᱴᱷᱮᱱ ᱡᱮᱢᱚᱱ ᱱᱚᱣᱟ ᱥᱟᱸᱫᱮᱥ ᱵᱚᱱ ᱥᱮᱴᱮᱨ ᱫᱟᱲᱮᱭᱟᱜ, ᱚᱱᱟ ᱤᱭᱟᱹᱛᱮ ᱡᱟᱹᱥᱛᱤ ᱠᱷᱟᱱ ᱡᱟᱹᱥᱛᱤ ᱟᱸᱥ ᱛᱟᱦᱮᱱᱟ᱾ ᱪᱮᱫᱟᱜ ᱥᱮ ᱟᱢ ᱫᱚ ᱡᱷᱟᱲᱠᱷᱚᱸᱰ ᱨᱮᱱ ᱠᱟᱱᱟᱢ ᱟᱨ ᱡᱷᱟᱲᱠᱷᱚᱸᱰ ᱨᱮ ᱛᱟᱦᱮᱱᱚᱜ ᱠᱟᱱᱟᱢ, ᱚᱱᱟ ᱤᱭᱟᱹᱛᱮ ᱡᱟᱹᱥᱛᱤ ᱡᱟᱱᱠᱟᱨᱤ ᱟᱢ ᱴᱷᱮᱡ ᱢᱮᱱᱟᱜᱼᱟ ᱢᱮᱱᱛᱮ ᱟᱞᱮ ᱟᱸᱥ ᱞᱮ ᱫᱚᱦᱚᱭᱮᱫᱟ᱾ ᱛᱚᱵᱮ ᱫᱟᱨᱟᱭ ᱠᱟᱱ ᱫᱤᱱ ᱨᱮ ᱟᱨᱦᱚᱸ ᱱᱚᱝᱠᱟᱱᱟᱜ ᱟᱸᱥ ᱟᱢ ᱴᱷᱮᱡ ᱛᱟᱦᱮᱱ ᱠᱟᱱᱟ᱾ ᱢᱟ ᱮᱸᱰᱮᱠᱷᱟᱱ ᱛᱮᱦᱮᱧ ᱫᱚ ᱱᱤᱝᱠᱟ ᱜᱮ᱾ ᱟᱹᱰᱤ ᱟᱹᱰᱤ ᱥᱟᱨᱦᱟᱣ ᱟᱨ ᱡᱚᱦᱟᱨ᱾ ᱟᱭᱢᱟ ᱥᱟᱨᱦᱟᱣ, ᱡᱚᱦᱟᱨ᱾ ᱡᱚᱦᱟᱨ᱾